ᱥᱟᱱᱟᱢ ᱴᱷᱮᱡ ᱠᱚ ᱜᱩᱛᱩᱪᱩᱜ, ᱩᱱᱠᱩ ᱠᱚ ᱢᱮᱛᱟ ᱠᱚ ᱨᱟᱱᱰᱤ᱾ ᱥᱟᱱᱟᱢ ᱴᱷᱮᱡ ᱠᱚ ᱜᱩᱛᱩᱪᱩᱜ, ᱩᱱᱠᱩ ᱠᱚ ᱢᱮᱛᱟ ᱠᱚ ᱨᱟᱱᱰᱤ᱾ ᱛᱤᱦᱤᱧ ᱫᱚᱧ ᱨᱳᱥᱴᱮ ᱛᱟᱵᱚᱱᱟ ᱨᱟᱱᱰᱤ ᱵᱮᱵᱤ ᱢᱟᱱᱰᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱳᱠᱮ᱾ ᱛᱚ ᱛᱤᱦᱤᱧ ᱫᱚ ᱱᱩᱭ ᱨᱟᱱᱰᱤ ᱠᱩᱭᱤᱱ ᱜᱮ ᱱᱤᱭᱟᱹ ᱠᱷᱮᱞᱟᱧ ᱩᱫᱩᱜᱟ, ᱡᱟᱦᱟᱸᱭ ᱵᱟᱨ ᱦᱚᱲᱟᱜ ᱠᱚᱱᱴᱨᱳᱵᱷᱟᱨᱥᱤ ᱨᱮ ᱯᱷᱮᱢᱮᱞᱤ ᱦᱚᱸᱭ ᱨᱳᱥᱴ ᱥᱟᱞᱮᱫ ᱠᱚᱣᱟ᱾ বলেন কি? ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱯᱮ ᱱᱟᱣᱟ ᱠᱟᱱᱟ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱰᱟᱭᱨᱮᱠᱴ ᱠᱷᱮᱞᱟ ᱵᱚᱱ ᱥᱩᱨᱩ ᱞᱮᱜᱮ᱾ আসো খেলবো, খেলা হবে, খেলা হবে। ᱥᱤᱢᱯᱟᱹᱛᱤ ᱦᱟᱛᱟᱣ ᱞᱟᱹᱜᱤᱫ ᱱᱩᱭ ᱫᱚᱭ ᱨᱚᱲᱟ ᱮᱲᱮ, ᱥᱤᱢᱯᱟᱹᱛᱤ ᱦᱟᱛᱟᱣ ᱞᱟᱹᱜᱤᱫ ᱱᱩᱭ ᱫᱚᱭ ᱨᱚᱲᱟ ᱮᱲᱮ᱾ ST ᱦᱮᱨᱮᱞ ᱧᱮᱞᱮ ᱯᱮ, ᱵᱮᱵᱤ ᱢᱟᱱᱰᱤ ᱨᱳᱥᱴᱤᱝ ᱨᱮᱜᱮ ᱫᱮᱲᱮ᱾ ᱛᱚ ᱵᱮᱯᱟᱨ ᱫᱚ ᱦᱩᱭᱩᱜ ᱠᱟᱱᱟ, ST ᱦᱮᱨᱮᱞ ᱠᱤᱪᱷᱩ ᱫᱤᱱ ᱞᱟᱦᱟᱨᱮ ᱵᱮᱵᱤ ᱢᱟᱱᱰᱤ ᱠᱮ ᱱᱤᱭᱮ ᱢᱤᱫᱴᱮᱱ ᱠᱚᱢᱮᱰᱤ ᱨᱳᱥᱴ ᱵᱷᱤᱰᱤᱭᱳᱭ ᱵᱮᱱᱟᱣ ᱞᱮᱫᱟ, ᱠᱤᱱᱛᱩ ᱵᱮᱵᱤ ᱢᱟᱱᱰᱤ ᱚᱱᱟ ᱨᱳᱥᱴ ᱫᱚ ᱵᱟᱭ ᱥᱟᱦᱟᱣ ᱫᱟᱲᱮᱭᱟᱫᱟ᱾ ᱦᱮᱸᱫᱮ ᱮᱲᱮ ᱨᱮ ᱡᱷᱟᱞ ᱠᱷᱳᱲ ᱟᱫᱮᱭᱟ, ᱟᱨ ᱚᱱᱟ ᱡᱷᱟᱞ ᱡᱚᱞᱚᱱ ᱛᱮ ᱵᱮᱵᱤ ᱢᱟᱱᱰᱤ ᱦᱚᱸ ST ᱦᱮᱨᱮᱞ ᱠᱮ ᱱᱤᱭᱮ ᱢᱤᱫᱴᱮᱱ ᱨᱤᱯᱞᱟᱭ ᱵᱷᱤᱰᱤᱭᱳᱭ ᱡᱩᱛᱟ, ᱟᱨ ᱚᱱᱟ ᱵᱷᱤᱰᱤᱭᱳ ᱫᱚ ᱱᱚᱜᱼᱚ ᱱᱚᱣᱟ ᱦᱩᱭᱩᱜ ᱠᱟᱱᱟ᱾ ᱵᱟᱲᱟᱭᱟᱢ, ᱱᱚᱝᱠᱟᱧ ᱨᱳᱥᱴ ᱢᱮᱭᱟ, ᱟᱢ ᱢᱟ ᱦᱟᱹᱥᱩ ᱢᱮᱭᱟ, ᱦᱟᱹᱥᱩ ᱢᱮᱭᱟ, ᱟᱢ ᱚᱠᱚᱭ ᱫᱷᱤᱲᱩ ᱠᱟᱱ ᱢᱮᱭᱟ, ᱩᱱᱤ ᱦᱚᱸ ᱦᱟᱹᱥᱩ ᱢᱮᱭᱟ᱾ ᱟᱯᱮ ᱵᱚᱝᱥᱚ ᱡᱟᱠᱟᱛᱤᱧ ᱨᱳᱥᱴ ᱠᱟᱢ᱾ ST ᱦᱮᱨᱮᱞ ᱵᱮᱵᱤ ᱢᱟᱱᱰᱤ ᱠᱮ ᱨᱳᱥᱴ ᱠᱮᱫᱮᱭᱟ, ᱵᱮᱵᱤ ᱢᱟᱱᱰᱤ ᱦᱚᱸ ST ᱦᱮᱨᱮᱞ ᱠᱮ ᱨᱳᱥᱴ ᱠᱮᱫᱮᱭᱟ᱾ ᱱᱚᱣᱟ ᱫᱚ ᱠᱷᱩᱵ ᱱᱚᱨᱢᱟᱞ ᱵᱮᱯᱟᱨ, ᱠᱤᱱᱛᱩ ᱵᱮᱵᱤ ᱢᱟᱱᱰᱤ ᱫᱚ ᱢᱤᱫᱴᱮᱱ ᱜᱮ ᱵᱷᱩᱞ ᱠᱮᱫᱟ, ᱡᱮ ᱩᱱᱤ ᱫᱚ ST ᱦᱮᱨᱮᱞ ᱨᱮᱱ ᱥᱚᱢᱚᱥᱛᱚ ᱯᱚᱨᱤᱵᱟᱨᱮ ᱢᱟᱱᱮ ᱨᱳᱥᱴ ᱠᱮᱫ ᱠᱚᱣᱟᱭ᱾ ᱚᱱᱟᱜᱮ ST ᱦᱮᱨᱮᱞ ᱫᱚ ᱵᱟᱭ ᱥᱟᱦᱟᱣ ᱫᱟᱲᱮᱭᱟᱫᱟ, ᱟᱨ ᱚᱱᱟ ᱫᱚ ᱵᱟᱝ ᱥᱟᱦᱟᱣ ᱨᱮᱭᱟᱜ ᱜᱮ ᱠᱟᱛᱷᱟ᱾ बात तो सही है। ᱟᱵᱮᱱ ᱵᱟᱨ ᱦᱚᱲᱟᱜ ᱢᱚᱫᱽᱫᱷᱮ ᱨᱮ ᱠᱚᱱᱴᱨᱳᱵᱷᱟᱨᱥᱤ ᱥᱩᱨᱩ ᱟᱠᱟᱱᱟ, ᱛᱟᱦᱚᱞᱮ ᱯᱷᱮᱢᱮᱞᱤ ᱨᱮᱫᱚ ᱢᱟᱡᱷᱮ ᱨᱮ ᱟᱹᱜᱩ ᱨᱮᱭᱟᱜ ᱪᱮᱫ ᱫᱚᱨᱠᱟᱨ? ᱥᱮ ᱫᱚ ᱵᱟᱝ, ᱱᱩᱭ ᱵᱮᱵᱤ ᱢᱟᱱᱰᱤ ᱫᱚ ST ᱦᱮᱨᱮᱞ ᱥᱟᱛᱮ ᱩᱱᱤ ᱨᱮᱱ ᱯᱷᱮᱢᱮᱞᱤ ᱦᱚᱸᱭ ᱨᱳᱥᱴ ᱥᱟᱞᱮᱫ ᱠᱮᱫ ᱠᱚᱣᱟ᱾ ᱛᱟᱭ ᱩᱱᱤ ᱫᱚᱭ ᱨᱟᱸᱜᱟᱣᱱᱟ, ᱨᱟᱸᱜᱟᱣ ᱨᱮᱭᱟᱜ ᱜᱮ ᱠᱟᱛᱷᱟ, ᱥᱮ ᱪᱮᱫ ᱜᱟᱛᱮ ᱠᱚ? ST ᱦᱮᱨᱮᱞ ᱡᱚᱠᱷᱚᱱᱮ ᱨᱳᱥᱴ ᱠᱮᱫ ᱢᱮᱭᱟ, ᱛᱚᱠᱷᱚᱱ ᱫᱚ ᱟᱢᱨᱮᱱ ᱯᱷᱮᱢᱮᱞᱤ ᱛᱚ ᱵᱟᱭ ᱨᱳᱥᱴ ᱥᱟᱞᱮᱫ ᱟᱠᱟᱫ ᱠᱚᱣᱟ, ᱛᱟᱦᱞᱮ ᱟᱢ ᱪᱮᱫ ᱠᱷᱟᱹᱛᱤᱨ ᱛᱮ ᱩᱱᱤ ᱨᱮᱱ ᱯᱷᱮᱢᱮᱞᱤᱢ ᱨᱳᱥᱴ ᱥᱟᱞᱮᱫ ᱠᱮᱫ ᱠᱚᱣᱟ? ᱚᱱᱟ ᱫᱚ ᱠᱷᱟᱹᱞᱤ ST ᱦᱮᱨᱮᱞ ᱜᱮ ᱡᱩᱫᱤᱢ ᱨᱳᱥᱴ ᱞᱟᱭ ᱠᱷᱟᱡ, ᱛᱟᱦᱞᱮ ᱩᱱᱤ ᱦᱚᱸᱭ ᱢᱟᱱᱛᱟᱣ ᱠᱮᱭᱟ ᱡᱮ ᱤᱧᱤᱧ ᱨᱳᱥᱴ ᱠᱮᱫᱮᱭᱟ, ᱟᱡ ᱦᱚᱸᱭ ᱨᱳᱥᱴ ᱠᱮᱫᱤᱧᱟ᱾ ᱠᱤᱱᱛᱩ ᱵᱟᱝ, ᱟᱢ ᱫᱚ ᱥᱚᱢᱚᱥᱛᱚ ᱥᱤᱢᱟᱢ ᱯᱟᱨᱚᱢ ᱤᱫᱤ ᱠᱮᱫᱟ ᱮᱠᱫᱚᱢ᱾ ᱟᱨ ᱟᱢ ᱮᱢᱚᱱ ᱨᱤᱯᱞᱟᱭ ᱵᱷᱤᱰᱤᱭᱳᱢ ᱮᱢ ᱠᱟᱱᱟ, ᱡᱟᱦᱟᱸᱭ ᱮᱴᱟᱜ ᱦᱚᱲ ᱠᱚ ᱧᱮᱞᱟ, ᱢᱟᱱᱮ ᱱᱚᱨᱢᱟᱞ ᱦᱚᱲ ᱠᱚ ᱧᱮᱞᱟ ᱵᱟᱝ, ᱩᱱᱠᱩ ᱦᱚᱸᱠᱚ ᱨᱟᱸᱜᱟᱣ ᱩᱛᱟᱹᱨᱚᱜᱼᱟ᱾ ᱜᱟᱹᱲ ᱨᱮᱭᱟᱜ ᱩᱵ ᱮᱠᱫᱚᱢ ᱛᱤᱸᱜᱩ ᱩᱛᱟᱹᱨᱚᱜ ᱛᱟᱠᱚᱣᱟ, ᱩᱱᱟᱹᱜ ᱠᱷᱟᱨᱟᱯᱮᱢ ᱨᱚᱲ ᱠᱟᱫᱟ ᱟᱢ᱾ ᱩᱱᱤ ᱛᱚ ᱛᱚᱠᱷᱚᱱ ᱫᱚ ᱵᱟᱭ ᱨᱳᱥᱴ ᱠᱟᱜ ᱢᱮᱭᱟ ᱚᱱᱠᱟ ᱫᱚ, ᱡᱮ ᱟᱢ ᱚᱱᱠᱟᱢ ᱨᱳᱥᱴ ᱠᱮᱫᱮᱭᱟ᱾ কথাটা ঠিকই বলেছেন। ᱩᱱᱤ ᱨᱮᱱ ᱯᱷᱮᱢᱮᱞᱤ ᱵᱟᱹᱜᱤᱭᱟᱛᱮ ᱡᱩᱫᱤ ST ᱦᱮᱨᱮᱞ ᱜᱮ ᱡᱩᱫᱤ ᱠᱷᱟᱹᱞᱤᱢ ᱨᱳᱥᱴ ᱠᱮ, ᱛᱟᱦᱞᱮ ᱩᱱᱤ ᱦᱚᱸᱭ ᱢᱟᱱᱛᱟᱣ ᱠᱮᱭᱟ, ᱟᱨ ᱱᱤᱱᱟᱹᱜ ᱦᱟᱹᱵᱤᱡ ᱠᱚᱱᱴᱨᱳᱵᱷᱟᱨᱥᱤ ᱦᱚᱸ ᱵᱟᱝ ᱦᱮᱡ ᱠᱚᱜᱼᱟ᱾ ये बड़ी अच्छी बात कही आप। ᱤᱭᱩᱴᱩᱵᱽ ᱨᱮ ᱵᱷᱤᱰᱤᱭᱳᱢ ᱡᱩᱛ ᱠᱷᱟᱡ ᱫᱚ ᱵᱟᱹᱵᱩ, ᱨᱳᱥᱴᱟᱨ ᱫᱚᱠᱚ ᱨᱳᱥᱴ ᱢᱮ ᱜᱮᱭᱟ᱾ ᱛᱟ ᱵᱚᱞᱮ ᱟᱢ ᱫᱚ ᱰᱮᱠᱮ ᱨᱮ ᱡᱷᱟᱞ ᱠᱷᱳᱲᱟᱢᱟ ᱟᱨ ᱩᱱᱠᱩ ᱨᱮᱱ ᱯᱷᱮᱢᱮᱞᱤ ᱜᱮᱢ ᱨᱳᱥᱴ ᱥᱟᱞᱮᱫ ᱠᱚᱣᱟ, ᱚᱱᱟ ᱫᱚ ᱠᱤᱱᱛᱩ ᱵᱟᱝ ᱠᱚ ᱵᱟᱛᱟᱣᱟ᱾ ᱱᱚᱜᱼᱚ ᱱᱚᱝᱠᱟ ᱜᱮ ᱨᱤᱯᱞᱟᱭ ᱵᱷᱤᱰᱤᱭᱳ ᱪᱮᱫ ᱞᱮᱠᱟᱭ ᱮᱢᱟᱢ ᱠᱟᱱᱟ, ᱢᱤᱫᱴᱮᱱ ᱵᱟᱨᱭᱟ ᱯᱮᱭᱟ ᱠᱟᱛᱮ, ᱚᱱᱮ ᱚᱱᱠᱟ ᱠᱚ ᱮᱢᱟᱢᱟ᱾ ঠিক বলেছো। ᱟᱨ ᱩᱱᱟᱹᱜ ᱡᱩᱫᱤᱢ ᱥᱟᱛᱤ ᱥᱟᱵᱤᱛᱨᱤᱜ ᱠᱟᱱᱟ, ᱛᱟᱦᱚᱞᱮ ST ᱦᱮᱨᱮᱞ ᱜᱮ ᱡᱟᱦᱟᱸ ᱨᱤᱯᱞᱟᱭ ᱵᱷᱤᱰᱤᱭᱳᱢ ᱡᱩᱛ ᱞᱮᱫᱟ, ᱚᱱᱟ ᱫᱚ ᱪᱟᱜ ᱮᱢ ᱯᱨᱟᱭᱵᱷᱮᱴ ᱠᱮᱫᱟ? ᱦᱮᱸ, ᱚᱱᱟ ᱫᱚ ᱪᱟᱜ ᱯᱨᱟᱭᱵᱷᱮᱴ ᱫᱚᱦᱚ ᱠᱟᱫᱟᱢ? ᱡᱚᱛᱚ ᱦᱚᱲ ᱠᱚ ᱧᱮᱞᱟ, ᱛᱚᱵᱮ ᱛᱚᱠᱚ ᱵᱩᱡᱟ ᱚᱠᱚᱭ ᱥᱟᱹᱦᱤ ᱚᱠᱚᱭ ᱜᱟᱞᱟᱛ᱾ ᱱᱤᱥᱪᱚᱭ ᱟᱢᱟᱜ ᱰᱮᱠᱮ ᱨᱮ ᱞᱚᱥᱚᱫ ᱦᱮᱱᱟᱜᱼᱟ, ᱚᱱᱟ ᱞᱟᱹᱜᱤᱫ ᱛᱮ ᱟᱢ ᱫᱚ ᱚᱱᱟ ᱫᱚᱢ ᱯᱨᱟᱭᱵᱷᱮᱴ ᱫᱚᱦᱚ ᱠᱮᱫᱟ᱾ ᱡᱩᱫᱤ ᱟᱢ ᱜᱮ ᱡᱩᱫᱤ ᱥᱟᱪᱪᱟᱢ ᱛᱟᱦᱮᱸ ᱠᱚᱜ, ᱛᱟᱦᱚᱞᱮ ᱚᱱᱟ ᱵᱷᱤᱰᱤᱭᱳ ᱫᱚ ᱵᱟᱢ ᱯᱨᱟᱭᱵᱷᱮᱴ ᱫᱚᱦᱚ ᱠᱮᱭᱟ᱾ बात तो सही है। ᱟᱢᱟᱜ ᱰᱮᱠᱮ ᱨᱮ ᱵᱚᱛᱚᱨ ᱫᱚᱢᱮ ᱛᱟᱢ, ᱚᱱᱟ ᱞᱟᱹᱜᱤᱫ ᱛᱮ ᱚᱱᱟ ᱵᱷᱤᱰᱤᱭᱳ ᱫᱚ ᱯᱨᱟᱭᱵᱷᱮᱴ ᱫᱚᱦᱚ ᱠᱮᱫᱟ᱾ ᱟᱢᱟᱜ ᱰᱮᱠᱮ ᱨᱮ ᱞᱚᱥᱚᱫ ᱟᱨ ᱦᱚᱲᱟᱜ ᱰᱮᱠᱮ ᱨᱮ ᱞᱚᱥᱚᱫ ᱧᱮᱞᱮᱢ ᱪᱟᱞᱟᱜ ᱠᱟᱱᱟ᱾ ᱫᱮᱲ ᱠᱮᱫ ᱢᱮᱭᱟ ᱠᱚ ᱛᱚ, ᱨᱳᱥᱴᱤ ᱥᱚᱸᱜᱮ ᱟᱨᱚ ᱯᱟᱸᱜᱟᱢ ᱦᱟᱛᱟᱣᱟ᱾ ᱟᱨ ᱡᱩᱫᱤ ᱯᱟᱸᱜᱟᱢ ᱦᱟᱛᱟᱣᱟ, ᱛᱟᱦᱚᱞᱮ ᱡᱚᱛᱚ ᱦᱚᱲ ᱜᱮᱠᱚ ᱫᱮᱲ ᱢᱮᱭᱟ, ᱚᱱᱟ ᱠᱟᱛᱷᱟᱢ ᱫᱤᱥᱟᱹ ᱫᱚᱦᱚ ᱠᱟᱜᱼᱟ᱾ ᱱᱚᱣᱟ ᱵᱷᱤᱰᱤᱭᱳ ᱡᱩᱫᱤᱢ ᱧᱮᱞ ᱫᱟ, ᱛᱟᱦᱚᱞᱮ ᱢᱤᱫᱴᱮᱡ ᱠᱟᱛᱷᱟ ᱫᱚ ᱫᱤᱥᱟᱹ ᱫᱚᱦᱚᱭ ᱢᱮ, ᱤᱭᱩᱴᱩᱵᱽ ᱨᱮ ᱡᱩᱫᱤ ᱵᱷᱤᱰᱤᱭᱳᱢ ᱡᱩᱛᱟ, ᱛᱟᱦᱚᱞᱮ ᱡᱚᱛᱚ ᱜᱮ ᱥᱟᱦᱟᱣ ᱦᱩᱭᱩᱜ ᱛᱟᱢᱟ᱾ ᱨᱳᱥᱴᱟᱨ ᱫᱚᱠᱚ ᱨᱳᱥᱴ ᱢᱮ ᱜᱮᱭᱟ᱾ ᱟᱨ ᱩᱱᱤ ᱫᱚ ᱥᱩᱫᱷᱩ ᱠᱚᱢᱮᱰᱤ ᱞᱟᱹᱜᱤᱫ ᱨᱳᱥᱴ ᱞᱮᱫ ᱢᱮᱭᱟ, ᱟᱨ ᱟᱢ ᱫᱚ ᱚᱱᱠᱟᱢ ᱨᱤᱯᱞᱟᱭ ᱮᱢ ᱦᱩᱭᱩᱜᱼᱟ᱾ ᱪᱷᱤ, ᱞᱟᱡᱟᱜ ᱢᱮ ᱛᱷᱚᱲᱟ ᱜᱟᱱ ᱫᱚ᱾ ᱪᱷᱤ, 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 ᱪᱷᱤ᱾ ছি, ছি, ছি। ᱛᱚ ᱡᱟᱭᱦᱳᱠ, ᱱᱩᱭᱟᱜ ᱚᱱᱟ ᱠᱟᱛᱷᱟ ᱞᱟᱹᱭ ᱞᱟᱹᱭ ᱛᱮ ᱤᱧᱟᱹᱜ ᱢᱟᱛᱷᱟ ᱜᱮ ᱦᱮᱝᱚᱜ ᱠᱟᱱ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱣ ᱯᱮ, ᱟᱨ ᱪᱮᱱᱮᱞ ᱡᱩᱫᱤ ᱱᱟᱣᱟ ᱯᱮ ᱦᱮᱡ ᱠᱟᱱᱟ, ᱛᱟᱦᱚᱞᱮ ᱪᱮᱱᱮᱞ ᱫᱚ ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱫᱟᱵᱟᱣ ᱠᱟᱜ ᱯᱮ, ᱡᱟᱛᱮ ᱱᱚᱝᱠᱟᱱᱟᱜ ᱜᱮ ᱱᱟᱣᱟ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱵᱟᱭ᱾